ᱮᱠᱞᱟᱧ ᱦᱤᱡᱩᱜ ᱠᱷᱟᱱ ᱢᱟ ᱵᱟᱲᱟᱭ ᱜᱮᱭᱟ ᱯᱮ, ᱥᱟᱹᱲᱤ ᱦᱚᱨᱚᱜ ᱛᱤᱱᱟᱹᱜ ᱤᱧ ᱟᱹᱲᱤᱥᱚᱜᱼᱟ᱾ ᱥᱟᱭᱠᱮᱞ ᱥᱟᱢᱵᱲᱟᱣ ᱫᱚ ᱢᱤᱫᱴᱤᱡ ᱢᱟᱨᱟᱝ ᱠᱟᱛᱷᱟ᱾ ᱟᱨ ᱦᱤᱡᱩᱜ ᱯᱤᱪᱷᱤ ᱜᱮ ᱱᱚᱰᱮ ᱨᱟᱠᱟᱵ ᱛᱮᱢᱟ ᱟᱹᱰᱤ ᱟᱹᱲᱤᱥ ᱜᱤᱧ ᱵᱩᱡᱷᱟᱹᱣᱟ᱾ ᱢᱚᱱᱮ ᱠᱚ ᱟᱹᱰᱤ ᱵᱮᱡᱟᱨ ᱜᱤᱧ ᱵᱩᱡᱷᱟᱹᱣ ᱠᱮᱜᱼᱟ᱾ ᱞᱟᱹᱭᱟ ᱴᱷᱟᱱᱰᱟ ᱜᱮᱭᱟ, ᱵᱟᱹᱧ ᱡᱚᱢᱟ, ᱟᱨ ᱦᱟᱹᱱᱤ ᱯᱟᱥᱴ ᱨᱮ ᱨᱟᱪᱟᱜ ᱠᱮᱜᱼᱟᱭ ᱟᱡ ᱜᱮ᱾ ᱦᱮᱸ? ᱠᱟᱠᱩ ᱵᱟᱰᱟᱭ ᱜᱮᱭᱟᱭ᱾ ᱠᱟᱠᱩ ᱵᱟᱰᱟᱭ ᱜᱮᱭᱟᱭ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱵᱞᱚᱜ ᱫᱚ ᱛᱟᱵᱚ ᱟᱹᱰᱤ ᱜᱷᱟᱹᱲᱤᱡ ᱠᱟᱛᱮ᱾ ᱱᱚᱜᱼᱚᱭ 12ᱴᱟ ᱦᱩᱭᱱᱟ ᱱᱟᱦᱟᱜ, ᱱᱤᱛᱚᱜ ᱜᱮ ᱠᱞᱟᱵᱽ ᱠᱷᱚᱱᱟᱜ ᱦᱮᱡ ᱟᱠᱟᱱᱟᱭ᱾ ᱟᱨ ᱱᱩᱭ ᱥᱩᱱᱩᱭ ᱡᱚᱫ ᱠᱮᱫᱮᱭᱟ ᱟᱡ ᱠᱟᱠᱩ, ᱚᱱᱟ ᱜᱮ ᱞᱟᱹᱭᱟᱭ ᱠᱟᱠᱩ ᱵᱟᱰᱟᱭ ᱜᱮᱭᱟᱭ ᱥᱮ᱾ ᱪᱮᱫ ᱡᱚᱫ ᱠᱮᱫ ᱢᱮᱭᱟ? ᱪᱩᱱᱩᱡ᱾ ᱪᱩᱱᱩᱡ ᱡᱚᱫ ᱠᱮᱫᱮᱭᱟ ᱟᱨ ᱢᱟᱫᱟᱜ ᱠᱟᱱᱟᱭ, ᱛᱟᱣ ᱦᱚᱸ ᱱᱚᱜᱼᱚᱭ ᱯᱤᱭᱳᱨᱤ ᱡᱚᱢᱮᱫ ᱜᱮᱭᱟ᱾ ᱟᱨ ᱤᱧ ᱦᱚᱸ ᱡᱚᱢᱮᱫ ᱜᱮ᱾ ᱟᱨ ᱱᱩᱭ ᱢᱟ ᱦᱚᱭ ᱜᱮ᱾ ᱚᱠᱟᱭᱱᱟᱢ? ᱚᱱᱟ ᱫᱚ ᱛᱤᱭᱳᱜ ᱟᱹᱜᱩ ᱞᱮᱫᱼᱟ ᱞᱤᱧ ᱟᱹᱞᱤᱧ, ᱱᱩᱭ ᱛᱮᱞᱤᱧ, ᱨᱤᱭᱟ ᱛᱮᱞᱤᱧ, ᱚᱱᱟᱜᱮ ᱡᱚᱢᱮᱫᱼᱟ ᱞᱮ᱾ ᱟᱫᱚ ᱩᱢᱩᱜ ᱮ ᱪᱟᱞᱟᱜ ᱞᱟᱹᱜᱤᱫ, ᱟᱨ ᱡᱚᱢ ᱨᱮᱜᱮ ᱪᱮᱫ ᱞᱮᱠᱟ ᱮᱠᱫᱚᱢ ᱞᱟᱲᱚ ᱞᱟᱲᱚ ᱪᱷᱩᱴᱟᱹᱣ ᱠᱟᱱᱟᱭ᱾ ᱟᱨ ᱱᱚᱣᱟ ᱠᱚ ᱥᱟᱯᱷᱟ ᱛᱟᱨᱟᱭ ᱛᱟᱢ, ᱡᱟᱢᱟ ᱠᱚ, ᱱᱚᱣᱟ ᱫᱷᱩᱛᱤ ᱠᱚ ᱚᱸᱡᱽᱨᱟ ᱟᱠᱟᱱᱟ ᱟᱹᱰᱤ ᱡᱳᱨ᱾ ᱥᱟᱯᱷᱟᱭᱮᱱᱟ᱾ ᱚᱠᱟᱛᱮ ᱪᱟᱞᱟᱜ ᱠᱟᱱᱟᱭ? ᱩᱢᱩᱜ᱾ ᱟᱢ ᱩᱢᱩᱜ ᱠᱟᱱᱟᱢ ᱥᱮ? ᱟᱨ ᱤᱧ ᱦᱚᱸ ᱛᱮᱦᱮᱧ ᱫᱚ ᱛᱟᱵᱚ ᱞᱟᱦᱟ ᱨᱮᱜᱮ ᱩᱢ ᱠᱟᱹᱱᱟᱹᱧ᱾ ᱟᱨ ᱟᱡ ᱫᱚ ᱱᱤᱛᱚᱜ, ᱩᱱᱫᱤᱱ ᱢᱟ ᱥᱮᱛᱟᱜ ᱨᱮ ᱩᱢᱩᱜ ᱛᱟᱦᱮᱱᱟ, ᱨᱮᱭᱟᱲ ᱫᱟᱨᱟᱭ ᱛᱮ ᱥᱮᱛᱟᱜ ᱨᱮ ᱵᱟᱝ ᱩᱢᱩᱜ ᱠᱟᱱᱟ, ᱚᱱᱟᱛᱮ ᱱᱤᱛᱚᱜ ᱪᱟᱞᱟᱜ ᱠᱟᱱᱟ᱾ ᱟᱨ ᱤᱧ ᱫᱚ ᱮᱱᱟᱱ ᱨᱮᱜᱮ ᱩᱢᱩᱜ ᱠᱟᱹᱱᱟᱹᱧ᱾ ᱵᱟᱹᱭ ᱥᱮ ᱠᱚᱞᱚᱢ ᱵᱟᱠᱚ ᱡᱚᱢᱟ, ᱠᱚᱞᱚᱢ ᱵᱟᱠᱚ ᱡᱚᱢᱟ᱾ ᱚᱱᱟ ᱯᱤᱭᱟᱹᱨᱤᱢ ᱡᱚᱢᱮᱫ ᱫᱚ? ᱪᱮᱫ ᱮᱢ ᱡᱚᱢᱮᱜᱼᱟ? ᱢᱟ ᱛᱚᱵᱮ ᱛᱮᱦᱮᱧᱟᱜ ᱵᱞᱚᱜ ᱦᱚᱸ ᱡᱟᱦᱟᱸ ᱞᱮᱠᱟ ᱜᱮ ᱧᱮᱞ ᱥᱟᱸᱜᱮ ᱠᱟᱜ ᱛᱟᱵᱚᱱ ᱯᱮ᱾ ᱱᱚᱰᱮ ᱠᱷᱚᱱᱟᱜ ᱜᱮ ᱮᱦᱚᱵ ᱜᱚᱫ ᱠᱮᱜ ᱟᱹᱧ ᱱᱟᱦᱟᱜ᱾ ᱟᱨ ᱱᱤᱛ ᱢᱟ ᱯᱩᱨᱟᱹ ᱛᱤᱠᱤᱱ ᱟᱠᱟᱱᱟ, 12ᱴᱟ ᱦᱩᱭ ᱠᱟᱱᱟ ᱛᱚ᱾ ᱟᱨ ᱮᱱᱟᱝ ᱛᱟᱦᱮᱱ ᱠᱞᱟᱵᱽ ᱟᱡ ᱮ ᱪᱟᱞᱟᱣ ᱞᱮᱱᱟ ᱥᱮ, ᱚᱱᱟ ᱠᱷᱟᱹᱛᱤᱨ ᱤᱧ ᱴᱷᱮᱱ ᱯᱷᱳᱱ ᱵᱟᱭ ᱛᱟᱦᱮᱸ ᱞᱮᱱᱟ᱾ ᱮᱱᱠᱷᱟᱱ ᱱᱤᱛᱚᱜ ᱠᱷᱚᱱᱟᱜ ᱜᱮ ᱮᱦᱚᱵ ᱮᱜᱼᱟ ᱚᱱᱟ ᱪᱤᱠᱟᱹ᱾ ᱪᱮᱫ? ᱟᱢ ᱡᱟᱹᱯᱤᱫᱮᱜ ᱟᱢ? ᱢᱟ ᱡᱟᱹᱯᱤᱫ ᱢᱮ᱾ ᱡᱟᱹᱯᱤᱫ ᱜᱚᱫ ᱢᱮ, ᱦᱳᱭ᱾ 2 seconds later. ᱱᱤᱛᱚᱜ ᱱᱚᱜᱼᱚᱭ ᱚᱠᱛᱚ ᱠᱚᱫᱚ ᱟᱹᱰᱤ ᱜᱟᱱ ᱜᱮ ᱦᱩᱭ ᱜᱚᱫ ᱮᱱᱟ, ᱱᱚᱜᱼᱚᱭ 2:45ᱴᱟ ᱦᱩᱭᱱᱟ ᱱᱟᱦᱟᱜ᱾ ᱟᱨ ᱟᱡ ᱢᱟᱛᱚ ᱚᱱᱮ ᱩᱢᱩᱜ ᱤᱧ ᱵᱷᱮᱡᱟ ᱠᱮᱫᱮᱭᱟ, ᱩᱢ ᱠᱷᱚᱱᱟᱜ ᱨᱩᱣᱟᱹᱲ ᱠᱟᱛᱮ ᱯᱩᱨᱟᱹ ᱫᱟᱠᱟᱭ ᱡᱚᱢ ᱠᱮᱜᱼᱟ ᱟᱨᱮ ᱡᱟᱹᱯᱤᱫ ᱠᱟᱣᱱᱟ᱾ ᱟᱨ ᱢᱮᱛᱟᱭ ᱠᱟᱹᱱᱟᱹᱧ, "ᱪᱚᱞᱚ ᱥᱮ ᱫᱷᱟᱞᱵᱷᱩᱢᱜᱚᱲ ᱥᱮᱱ, ᱤᱧᱟᱹᱜ ᱵᱞᱟᱣᱩᱡᱽ ᱞᱟᱝ ᱟᱹᱜᱩ ᱠᱟᱜ ᱛᱤᱧᱟᱹ", ᱢᱮᱱᱠᱷᱟᱱ ᱵᱟᱝ, ᱩᱱᱤ ᱟᱸᱡᱚᱢ ᱜᱮ ᱵᱟᱭ ᱟᱸᱡᱚᱢᱟ᱾ ᱟᱨ ᱮᱠᱞᱟᱧ ᱵᱷᱮᱡᱟᱭᱮ ᱠᱟᱱᱟ, ᱮᱠᱞᱟ ᱦᱚᱸᱭ ᱵᱟᱝᱟᱜ ᱠᱟᱱᱟ᱾ ᱟᱨ ᱢᱮᱛᱟᱭ ᱠᱟᱹᱱᱟᱹᱧ, "ᱪᱚᱞᱚ ᱛᱚᱵᱮ ᱵᱟᱱᱟ ᱦᱚᱲ ᱞᱟᱝ ᱪᱟᱞᱟᱜᱼᱟ", ᱚᱱᱟ ᱦᱚᱸ ᱵᱟᱭ ᱨᱮᱵᱮᱱ ᱠᱟᱱᱟ᱾ ᱛᱚ ᱱᱤᱛᱚᱜ ᱤᱧ ᱮᱠᱞᱟ ᱜᱤᱧ ᱪᱟᱞᱟᱜ ᱠᱟᱱᱟ, ᱚᱱᱟ ᱪᱤᱠᱟᱹ ᱫᱟᱠᱟ ᱠᱚᱧ ᱡᱚᱢ ᱠᱮᱜᱼᱟ ᱟᱨᱤᱧ ᱦᱤᱡᱩᱜ ᱠᱟᱱᱟ᱾ ᱟᱨ ᱮᱠᱞᱟᱧ ᱦᱤᱡᱩᱜ ᱠᱷᱟᱱ ᱢᱟ ᱵᱟᱲᱟᱭ ᱜᱮᱭᱟ ᱯᱮ, ᱥᱟᱹᱲᱤ ᱦᱚᱨᱚᱜ ᱛᱤᱱᱟᱹᱜ ᱤᱧ ᱟᱹᱲᱤᱥᱚᱜᱼᱟ, ᱥᱟᱭᱠᱮᱞ ᱥᱟᱢᱵᱲᱟᱣ ᱫᱚ ᱢᱤᱫᱴᱤᱡ ᱢᱟᱨᱟᱝ ᱠᱟᱛᱷᱟ᱾ ᱛᱟ ᱨᱮᱦᱚᱸ ᱥᱚᱢᱚᱭ ᱥᱚᱢᱚᱭ ᱨᱮᱫᱚ ᱦᱤᱡᱩᱜ ᱜᱤᱭᱟᱹᱧ᱾ ᱟᱨ ᱛᱮᱦᱮᱧ ᱫᱚ ᱵᱟᱹᱧ ᱦᱚᱨᱚᱜ ᱞᱮᱱᱟ ᱥᱟᱹᱲᱤ ᱠᱚᱫᱚ, ᱚᱱᱟ ᱪᱤᱠᱟᱹ ᱡᱟᱢᱟ ᱜᱤᱧ ᱦᱚᱨᱚᱜ ᱜᱚᱫ ᱮᱱᱟ᱾ ᱟᱨ ᱱᱚᱜᱼᱚ ᱱᱚᱝᱠᱟ ᱥᱟᱭᱠᱮᱞ ᱛᱤᱧ ᱪᱟᱞᱟᱜ ᱠᱟᱱᱟ᱾ ᱥᱟᱭᱠᱮᱞ ᱪᱷᱟᱲᱟ ᱪᱮᱫ ᱢᱮᱱᱟᱜ ᱛᱟᱹᱞᱤᱧᱟ? ᱟᱨ ᱚᱱᱟ ᱠᱷᱟᱹᱛᱤᱨ ᱜᱮ ᱟᱡ ᱦᱚᱸ ᱦᱤᱡᱩᱜ ᱵᱟᱝ ᱨᱮᱵᱮᱱ ᱠᱟᱱᱟᱭ, ᱢᱮᱱᱟ, "ᱤᱧ ᱫᱚ ᱥᱟᱭᱠᱮᱞ ᱪᱟᱹᱞᱩ ᱦᱩᱭᱩᱜ ᱛᱤᱧᱟᱹ, ᱟᱢ ᱰᱚᱵᱚᱞ ᱠᱟᱛᱮ᱾" ᱛᱚ ᱢᱮᱛᱟᱭ ᱠᱟᱹᱱᱟᱹᱧ, "ᱮᱠᱞᱟ ᱜᱮ ᱪᱟᱞᱟᱜ ᱢᱮ, ᱨᱟᱹᱥᱤ ᱤᱫᱤ ᱢᱮ ᱟᱨ ᱴᱮᱞᱟᱨ ᱪᱟᱞᱟᱜ ᱢᱮ, ᱤᱧᱟᱹᱜ ᱵᱞᱟᱣᱩᱡᱽ ᱟᱹᱜᱩ ᱠᱟᱜ ᱢᱮ᱾" ᱛᱚ ᱚᱱᱟ ᱦᱚᱸ ᱵᱟᱭ ᱨᱮᱵᱮᱱ ᱠᱟᱱᱟ, ᱡᱟᱹᱯᱤᱫ ᱟᱠᱟᱫ ᱟᱭ, ᱵᱟᱥ ᱡᱟᱹᱯᱤᱫ ᱟᱠᱟᱫ ᱟᱭ᱾ ᱠᱷᱟᱱ ᱟᱨᱦᱚᱸ ᱤᱧ ᱜᱮ ᱦᱮᱡ ᱦᱩᱭᱮᱱᱟ᱾ ᱩᱱᱟᱹᱜ ᱫᱤᱱ ᱨᱮ ᱮᱢ ᱟᱠᱟᱫᱟᱹᱧ ᱤᱧᱟᱹᱜ ᱵᱞᱟᱣᱩᱡᱽ, ᱤᱧ ᱡᱩᱫᱤ ᱵᱟᱝ ᱟᱹᱜᱩᱭᱟᱹᱧ, ᱛᱚ ᱤᱧᱟᱹᱜ ᱜᱮ ᱟᱨᱦᱚᱸ ᱢᱟᱱᱮ ᱦᱚᱨᱚᱜ ᱥᱟᱱᱟᱧ ᱠᱟᱱᱟ, ᱟᱨ ᱚᱠᱟᱨᱮ ᱧᱟᱢᱟᱹᱧ? ᱮᱱᱠᱷᱟᱱ ᱤᱫᱤ ᱛᱮᱢᱟ ᱦᱩᱭᱩᱜ ᱜᱮᱭᱟ ᱥᱮ, ᱵᱮᱱᱟᱣ ᱦᱩᱭ ᱠᱟᱜ ᱜᱮᱭᱟ ᱯᱟᱞᱮ ᱠᱷᱟᱱ, ᱦᱟᱱᱮ ᱢᱤᱫ ᱫᱤᱱ ᱢᱟ ᱵᱟᱭ ᱵᱮᱱᱟᱣ ᱟᱠᱟᱫ ᱛᱟᱦᱮᱱᱟ᱾ ᱛᱚ ᱪᱚᱞᱚ, ᱚᱱᱟᱜᱮ ᱵᱮᱱᱟᱣ ᱟᱠᱟᱫ ᱥᱮ ᱵᱟᱝ, ᱵᱟᱝᱠᱷᱟᱱ ᱛᱮᱦᱮᱧ ᱫᱚ ᱯᱩᱨᱟᱹᱣ ᱦᱚᱪᱚᱭ ᱜᱤᱭᱟᱹᱧ ᱫᱩᱲᱩᱵ ᱠᱟᱛᱮ ᱨᱮᱦᱚᱸ ᱱᱟᱦᱟᱜ᱾ ᱥᱮᱴᱮᱨ ᱜᱚᱫ ᱮᱱᱟᱹᱧ ᱫᱷᱟᱞᱵᱷᱩᱢᱜᱚᱲ᱾ ᱥᱟᱭᱠᱮᱞ ᱫᱚ ᱦᱟᱱᱮ ᱛᱤᱧ ᱯᱟᱹᱪᱷᱞᱟᱹ ᱨᱮ, ᱟᱨ ᱱᱤᱛᱚᱜ ᱤᱧ ᱫᱚ ᱞᱟᱦᱟ ᱥᱮᱫ ᱪᱟᱞᱟᱜ ᱠᱟᱹᱱᱟᱹᱧ ᱛᱟᱲᱟᱢ ᱛᱟᱲᱟᱢ ᱛᱮ᱾ ᱥᱟᱭᱠᱮᱞ ᱛᱤᱧ ᱦᱤᱡᱩᱜ ᱠᱷᱟᱱ ᱢᱟ ᱚᱸᱰᱮ ᱜᱮ ᱥᱟᱭᱠᱮᱞ ᱤᱧ ᱵᱟᱹᱜᱤᱭᱮᱜᱼᱟ, ᱱᱟᱛᱮ ᱛᱟᱲᱟᱢ ᱛᱤᱧ ᱯᱟᱨᱚᱢᱚᱜᱼᱟ᱾ ᱦᱤᱡᱩᱜ ᱯᱤᱪᱷᱤ ᱜᱮ ᱱᱚᱰᱮ ᱨᱟᱠᱟᱵ ᱛᱮᱢᱟ ᱟᱹᱰᱤ ᱟᱹᱲᱤᱥ ᱜᱤᱧ ᱵᱩᱡᱷᱟᱹᱣᱟ᱾ ᱟᱨ ᱟᱹᱲᱤᱥ ᱠᱟᱛᱮᱢ ᱚᱠᱟ ᱯᱟᱨᱚᱢᱚᱜ ᱦᱚᱨ ᱢᱟ ᱱᱤᱝᱠᱟᱹ ᱛᱮᱜᱮ᱾ ᱟᱨ ᱩᱱᱟᱹᱜ ᱪᱚᱴ ᱫᱚ ᱪᱮᱫ ᱵᱟᱢ ᱟᱹᱲᱤᱥᱚᱜᱼᱟ, ᱞᱟᱸᱜᱟ ᱨᱟᱠᱟᱵ ᱛᱮ᱾ ᱟᱨ ᱨᱩᱣᱟᱹᱲ ᱠᱟᱹᱱᱟᱹᱧ ᱛᱟᱵᱚ᱾ ᱟᱹᱰᱤ ᱵᱮᱡᱟᱨ ᱜᱮᱢ ᱵᱩᱡᱷᱟᱹᱣᱟ, ᱛᱮᱦᱮᱧ ᱦᱚᱸ ᱵᱟᱭ ᱥᱤᱞᱟᱹᱭ ᱟᱠᱟᱫ ᱛᱤᱧᱟ᱾ ᱨᱩᱣᱟᱹᱲ ᱚᱠᱛᱚ ᱨᱮ ᱱᱚᱣᱟ ᱜᱟᱹᱰᱤ ᱯᱟᱹᱨᱤ ᱛᱤᱸᱜᱩ ᱠᱮᱫᱼᱟ ᱱᱚᱰᱮ, ᱜᱩᱭᱩᱝ ᱯᱟᱨᱚᱢ ᱦᱩᱭᱟᱹᱧᱟ ᱱᱚᱰᱮ᱾ ᱮᱱᱟ ᱢᱟ ᱧᱮᱞᱮ ᱯᱮ, ᱱᱩᱭ ᱦᱚᱲ ᱢᱟ ᱱᱤᱛ ᱦᱚᱸ ᱡᱟᱹᱯᱤᱫ ᱟᱠᱟᱫ ᱫᱚ ᱦᱟᱨᱵᱟ ᱞᱮᱠᱟ᱾ ᱦᱮᱡ ᱥᱮᱴᱮᱨ ᱱᱟᱹᱧ ᱱᱤᱛᱚᱜ ᱫᱚ ᱚᱲᱟᱜ ᱛᱮ, ᱟᱨ ᱢᱚᱱᱮ ᱠᱚ ᱟᱹᱰᱤ ᱵᱮᱡᱟᱨ ᱜᱤᱧ ᱵᱩᱡᱷᱟᱹᱣ ᱠᱮᱜᱼᱟ᱾ ᱩᱱᱟᱹᱜ ᱫᱤᱱ ᱦᱩᱭᱱᱟ, ᱵᱞᱟᱣᱩᱡᱽ ᱢᱟ ᱵᱟᱭ ᱯᱩᱨᱟᱹᱣ ᱠᱟᱣᱫᱤᱧᱟ ᱱᱤᱛ ᱦᱚᱸ᱾ ᱟᱨ ᱦᱟᱱᱮ ᱦᱤᱞᱳᱜ ᱤᱧ ᱪᱟᱞᱟᱣ ᱞᱮᱱ ᱛᱟᱦᱮᱱᱟ, ᱤᱱ ᱦᱤᱞᱳᱜ ᱦᱚᱸ ᱢᱮᱱ ᱠᱮᱜᱼᱟ ᱵᱟᱝ ᱜᱮ, ᱜᱮᱫ ᱠᱟᱛᱮᱧ ᱫᱚᱦᱚ ᱟᱠᱟᱫᱼᱟ ᱢᱮᱱᱮᱫ᱾ ᱟᱨ ᱛᱮᱦᱮᱧ ᱪᱟᱞᱟᱣ ᱞᱮᱱᱟ, ᱛᱮᱦᱮᱧ ᱦᱚᱸ ᱞᱟᱹᱭᱟ ᱵᱟᱹᱧ ᱥᱤᱞᱟᱹᱭ ᱟᱠᱟᱫ ᱜᱮᱭᱟ᱾ ᱟᱨᱚ ᱛᱤᱱᱟᱹᱜ ᱫᱤᱱ ᱛᱟᱺᱜᱤ ᱦᱚᱪᱚᱧᱟ ᱵᱟᱢ ᱵᱟᱲᱟᱭᱟ, ᱢᱮᱛᱟᱭ ᱠᱟᱹᱱᱟᱹᱧ ᱞᱚᱜᱚᱱ ᱫᱷᱟᱨᱟ ᱥᱤᱞᱟᱹᱭᱟᱹᱧ ᱢᱮ, ᱦᱳᱭ ᱢᱟ ᱦᱳᱭ ᱠᱮᱜᱼᱟ, ᱟᱨ ᱢᱮᱱᱠᱷᱟᱱ ᱥᱤᱞᱟᱹᱭ ᱜᱮ ᱵᱟᱝ ᱥᱤᱞᱟᱹᱭᱮᱜᱼᱟ ᱞᱚᱜᱮ᱾ ᱢᱮᱱᱮᱫᱼᱟ ᱨᱩᱣᱟᱹ ᱨᱟᱵᱟᱝᱚᱜ ᱠᱟᱱ ᱛᱟᱦᱮᱱᱤᱧ ᱠᱟᱹᱴᱤᱡ ᱤᱧ ᱦᱚᱸ, ᱟᱨ ᱚᱲᱟᱜ ᱨᱮᱦᱚᱸ ᱠᱤᱪᱷᱤ ᱜᱤᱫᱽᱨᱟᱹ ᱠᱚ ᱦᱚᱨᱚ ᱵᱚᱨᱚ ᱧᱚᱜᱚᱜ ᱠᱟᱱᱟ ᱠᱚ, ᱢᱟᱱᱮ ᱵᱟᱠᱚ ᱜᱚᱲᱚᱣᱟᱹᱧ ᱠᱟᱱᱟ ᱥᱤᱞᱟᱹᱭ ᱦᱚᱸ᱾ ᱛᱚ ᱚᱱᱟ ᱪᱤᱠᱟᱹ ᱞᱚᱜᱚᱱ ᱵᱟᱹᱧ ᱯᱩᱨᱟᱹᱣ ᱫᱟᱲᱮᱭᱟᱜ ᱠᱟᱱᱟ, ᱞᱟᱹᱭᱮᱫᱼᱟ ᱟᱨ ᱵᱟᱨᱥᱤᱧ ᱫᱚ ᱞᱟᱜᱟᱜ ᱜᱮᱭᱟ᱾ ᱢᱮᱱᱠᱷᱟᱱ ᱤᱧ ᱦᱚᱨᱚᱜ ᱥᱟᱱᱟᱧ ᱠᱟᱱᱟ ᱟᱨ ᱮᱢ ᱠᱟᱣᱫᱤᱭᱟᱹᱧ, ᱩᱱᱟᱹᱜ ᱫᱤᱱ ᱦᱩᱭᱱᱟ ᱵᱟᱭ ᱥᱤᱞᱟᱹᱭᱟᱹᱧ ᱠᱟᱱᱟ, ᱟᱹᱰᱤ ᱡᱳᱨ ᱟᱹᱲᱤᱥ ᱜᱤᱧ ᱵᱩᱡᱷᱟᱹᱣ ᱠᱮᱜᱼᱟ᱾ ᱤᱧᱟᱹᱜ ᱪᱟᱞᱟᱣᱟᱜ ᱜᱮ ᱵᱮᱠᱟᱨ ᱮᱱᱟ᱾ ᱟᱨ ᱠᱤᱨᱤᱧ ᱛᱮᱭᱟᱜ ᱢᱟ ᱪᱮᱫ ᱦᱚᱸ ᱵᱟᱹᱧ ᱠᱤᱨᱤᱧ ᱟᱹᱜᱩ ᱠᱟᱜᱼᱟ᱾ ᱟᱨ ᱜᱚᱴᱟ ᱫᱷᱟᱞᱵᱷᱩᱢᱜᱚᱲ ᱵᱟᱡᱟᱨᱤᱧ ᱫᱟᱬᱟ ᱟᱹᱜᱩ ᱠᱮᱫ ᱨᱮᱦᱚᱸ, ᱱᱩᱭ ᱫᱚ ᱩᱱᱤ ᱦᱟᱨᱵᱟ ᱞᱮᱠᱟᱭ ᱡᱟᱹᱯᱤᱫ ᱟᱠᱟᱱ ᱜᱮᱭᱟ, ᱱᱤᱛᱚᱜ ᱦᱚᱸ ᱵᱟᱭ ᱵᱮᱨᱮᱫ ᱟᱠᱟᱱᱟ᱾ ᱫᱚᱠᱟᱱ ᱴᱟᱭᱤᱢ ᱠᱚᱛᱮ ᱦᱩᱭ ᱜᱚᱫ ᱮᱱ ᱨᱮᱦᱚᱸ, ᱦᱚᱦᱚᱣᱟᱭ ᱠᱟᱹᱱᱟᱹᱧ, ᱛᱟᱣ ᱦᱚᱸ ᱵᱟᱭ ᱵᱮᱨᱮᱫ ᱠᱟᱱᱟ᱾ ᱥᱟᱹᱨᱤ ᱥᱮ ᱠᱷᱟᱹᱞᱤ ᱡᱟᱹᱯᱤᱫ ᱟᱠᱟᱫ, ᱤᱧ ᱫᱚ ᱵᱩᱡᱷᱟᱹᱣ ᱜᱮ ᱵᱟᱹᱧ ᱫᱟᱲᱮᱭᱟᱜ ᱠᱟᱱᱟ᱾ ᱮᱱᱟᱝ ᱜᱤᱛᱤᱡ ᱜᱤᱧ ᱵᱟᱹᱜᱤ ᱦᱚᱴᱚ ᱠᱟᱣᱫᱮᱭᱟ᱾ ᱠᱤᱨᱤᱧ ᱫᱚ ᱱᱚᱜᱼᱚ ᱱᱚᱣᱟ ᱜᱮ, ᱨᱟᱱᱤᱧ ᱟᱹᱜᱩ ᱠᱟᱣᱫᱮᱭᱟ᱾ ᱱᱩᱭ ᱡᱚᱨᱚᱜ ᱠᱟᱱᱟᱭ, ᱨᱩᱣᱟᱹᱜ ᱠᱟᱱᱟᱭ ᱞᱟᱹᱭᱮᱫᱼᱟᱭ᱾ ᱞᱟᱹᱭᱟ ᱢᱚᱪᱟ ᱛᱤᱧ ᱜᱷᱟᱣ ᱠᱟᱱᱟ, ᱟᱫᱚ ᱚᱱᱟ ᱪᱤᱠᱟᱹ ᱱᱚᱣᱟᱧ ᱟᱹᱜᱩ ᱠᱟᱣᱫᱮᱭᱟ᱾ ᱡᱟᱹᱥᱛᱤ ᱫᱚ ᱵᱟᱝ, 10 ᱴᱟᱠᱟ ᱨᱮᱱᱟᱜ᱾ ᱱᱚᱜᱼᱚᱭ ᱱᱚᱛᱮ ᱨᱮ ᱢᱮᱱᱟᱜᱼᱟ ᱡᱚᱢᱟᱜ ᱜᱮ ᱱᱚᱣᱟ ᱦᱚᱸ᱾ ᱟᱢ ᱫᱚᱢ ᱡᱚᱢᱟ ᱥᱮ ᱵᱟᱝ? ᱱᱚᱜᱼᱚᱭ᱾ ᱚᱦᱚ, ᱞᱟᱹᱭᱟ ᱴᱷᱟᱱᱰᱟ ᱜᱮᱭᱟ, ᱵᱟᱹᱧ ᱡᱚᱢᱟ᱾ ᱟᱨ ᱦᱟᱹᱱᱤ ᱯᱷᱟᱥᱴ ᱨᱮ ᱨᱟᱪᱟᱜ ᱠᱮᱜᱼᱟᱭ ᱟᱡ ᱜᱮ᱾ ᱪᱤᱠᱟᱹᱭᱮᱱᱟ? ᱪᱤᱠᱟᱹᱭᱮᱱᱟ? ᱦᱮᱸ? ᱡᱚᱡᱚ ᱜᱮᱭᱟ? ᱱᱚᱣᱟ ᱫᱚ ᱦᱮᱲᱮᱢ ᱜᱮᱭᱟ᱾ ᱟᱢᱟᱜ ᱫᱚ ᱢᱚᱪᱟ ᱜᱮᱛᱟᱢ ᱠᱷᱟᱨᱟᱯ ᱪᱟᱵᱟ ᱟᱠᱟᱱᱟ ᱛᱚᱵᱮ᱾ ᱛᱚᱵᱮ ᱱᱚᱣᱟ ᱫᱚ ᱪᱤᱠᱟᱹᱱ ᱜᱮᱭᱟ? ᱱᱚᱣᱟᱧ ᱟᱹᱜᱩ ᱠᱟᱜ ᱫᱚ᱾ ᱱᱮ, ᱨᱟᱲᱟ ᱜᱚᱫ ᱢᱮ᱾ ᱦᱳᱭ ᱛᱚᱧ ᱟᱹᱜᱩᱣᱟᱢ ᱠᱟᱱ ᱫᱚ᱾ ᱟᱪᱪᱷᱟ, ᱡᱚᱢᱟᱢ ᱥᱮ ᱵᱟᱢ ᱡᱚᱢᱟ? ᱚᱱᱟ ᱦᱮᱲᱮᱢᱟᱜ ᱦᱚᱸ ᱡᱚᱡᱚ ᱠᱮᱫ ᱢᱮ, ᱱᱚᱣᱟ ᱫᱚ ᱛᱟᱦᱚᱞᱮ ᱪᱤᱠᱟᱹ ᱢᱮ? ᱵᱟᱯ ᱨᱮ᱾ ᱟᱨ ᱛᱮᱦᱮᱧ ᱢᱟ ᱛᱟᱵᱚᱱ ᱞᱟᱦᱟ ᱨᱮᱜᱮ ᱫᱚᱠᱟᱱ ᱠᱷᱚᱱᱟᱜ ᱦᱮᱡ ᱠᱟᱱᱟ ᱱᱩᱭ ᱢᱟ 6ᱴᱟ ᱥᱮᱫ ᱨᱮ᱾ ᱤᱱᱟᱹᱜ ᱛᱮ ᱤᱥᱤᱱ ᱦᱚᱸ ᱵᱟᱹᱧ ᱦᱩᱭ ᱠᱟᱫ ᱛᱟᱦᱮᱱᱟ᱾ ᱟᱨ ᱟᱡ ᱦᱮᱡ ᱠᱟᱛᱮ ᱜᱮ ᱩᱛᱩ ᱠᱚᱧ ᱤᱥᱤᱱ ᱜᱚᱫ ᱠᱮᱜᱼᱟ᱾ ᱦᱮᱡ ᱟᱠᱟᱱ ᱫᱚ ᱞᱟᱦᱟ ᱨᱮ, ᱮᱱᱠᱷᱟᱱ ᱤᱥᱤᱱ ᱥᱚᱸᱜᱮ ᱛᱟᱨᱟ ᱜᱮᱞᱤᱧ ᱡᱚᱢ ᱜᱚᱫ ᱠᱮᱜᱼᱟ᱾ ᱛᱚ ᱡᱚᱢ ᱠᱚᱫᱚ ᱦᱩᱭᱱᱟ᱾ ᱟᱨ ᱫᱚᱢᱮ ᱫᱚ ᱵᱟᱭ ᱧᱤᱫᱟᱹ ᱠᱟᱱᱟ, ᱱᱚᱜᱼᱚᱭ 7ᱴᱟ ᱜᱮ ᱦᱩᱭᱩᱜ ᱠᱟᱱᱟ᱾ ᱮᱱᱛᱮ ᱨᱮᱦᱚᱸ ᱛᱤᱱᱟᱹᱜ ᱞᱚᱜᱚᱱ ᱤᱥᱤᱱ ᱮᱱᱟ, ᱩᱱᱟᱹᱜ ᱞᱚᱜᱚᱱ ᱡᱚᱢ ᱠᱮᱜᱼᱟ᱾ ᱨᱮᱭᱟᱲ ᱫᱤᱱ ᱫᱚ ᱨᱟᱲᱮᱡ ᱞᱮᱱᱠᱷᱟᱱ ᱵᱟᱭ ᱡᱚᱢᱚᱜᱚᱜᱼᱟ, ᱚᱱᱟ ᱠᱷᱟᱹᱛᱤᱨ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱫ ᱛᱟᱵᱚᱱᱟ᱾ ᱡᱟᱹᱥᱛᱤ ᱡᱷᱟᱹᱞ ᱫᱚ ᱵᱟᱝ ᱦᱩᱭ ᱠᱟᱱᱟ᱾ ᱛᱚ ᱚᱱᱠᱟ ᱪᱤᱠᱟᱹ ᱦᱚᱸ ᱵᱟᱝ ᱪᱤᱠᱟᱹ ᱠᱟᱜ ᱜᱤᱭᱟᱹᱧ ᱪᱮᱫ ᱦᱚᱸ᱾ ᱟᱨ ᱱᱩᱭ ᱢᱟ ᱪᱮᱫ ᱦᱚᱸ ᱵᱟᱝ᱾ ᱨᱚᱲ ᱵᱟᱹᱧ ᱫᱟᱲᱮᱭᱟᱜ ᱠᱟᱱᱟ᱾ ᱟᱨ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮ᱾ ᱛᱚ ᱡᱚᱦᱟᱨ ᱜᱮ᱾ ᱧᱟᱯᱟᱢ ᱟᱵᱚᱱ ᱱᱟᱦᱟᱜ ᱟᱨᱦᱚᱸ ᱱᱚᱝᱠᱟ ᱜᱮ ᱫᱚᱥᱟᱨ ᱵᱞᱚᱜ ᱨᱮ᱾